ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱦᱟᱸᱜ ᱤᱧᱟᱹᱜ ᱞᱮᱯᱴᱚᱯ ᱢᱟᱲᱟᱝ ᱨᱤᱧ ᱫᱩᱲᱩᱵ ᱟᱠᱟᱱᱟ, ᱠᱤᱪᱷᱩ ᱜᱟᱱ ᱠᱟᱹᱢᱤᱧ ᱠᱚᱨᱟᱣ ᱞᱟᱹᱜᱤᱫᱼᱟ᱾ ᱪᱮᱫ ᱠᱟᱹᱢᱤ ᱦᱟᱸᱜ ᱤᱧ ᱠᱚᱨᱟᱣᱟ, ᱚᱱᱟ ᱫᱚ ᱵᱟᱹᱭ ᱵᱟᱹᱭ ᱛᱮᱵᱚᱱ ᱴᱷᱤᱠᱟᱹ ᱤᱫᱤᱭᱟ᱾ ᱟᱨ ᱡᱟᱦᱟᱸᱭ ᱠᱚ ᱦᱟᱸᱜ ᱱᱚᱣᱟ ᱤᱫᱤ ᱠᱟᱛᱮ ᱱᱚᱞᱮᱡᱽ ᱛᱟᱦᱮᱱ ᱛᱟᱯᱮᱭᱟ, ᱛᱚ ᱩᱱᱠᱩ ᱠᱚ ᱠᱚᱢᱮᱱᱴ ᱛᱟᱵᱚᱱ ᱯᱮ᱾ ᱤᱧ ᱦᱚᱸ ᱠᱤᱪᱷᱩ ᱜᱟᱱ ᱥᱟᱡᱮᱥᱚᱱ ᱤᱧ ᱠᱷᱚᱡᱚᱜ ᱠᱟᱱᱟ᱾ ᱟᱨ ᱡᱟᱦᱟᱸᱭ ᱠᱚ ᱡᱩᱫᱤ ᱚᱱᱟ ᱨᱤᱞᱮᱴᱮᱰ ᱵᱟᱵᱚᱱ ᱵᱟᱲᱟᱭ ᱠᱷᱟᱱ ᱫᱚ, ᱩᱱᱠᱩ ᱫᱚ ᱟᱞᱚᱯᱮ ᱠᱚᱢᱮᱱᱴᱟ, ᱪᱮᱫ ᱦᱚᱸ ᱮᱴᱠᱮᱴᱚᱬᱮ ᱵᱟᱹᱱᱩᱜ ᱠᱟᱜᱼᱟ᱾ ᱠᱚᱢᱮᱱᱴ ᱫᱟᱲᱮᱭᱟᱜᱼᱟ ᱯᱮ, ᱚᱥᱩᱵᱤᱫᱷᱟ ᱵᱟᱹᱱᱩᱜᱼᱟ᱾ ᱢᱮᱱᱠᱷᱟᱱ ᱡᱩᱫᱤ ᱯᱮ ᱵᱟᱲᱟᱭ ᱠᱟᱜᱼᱟ, ᱛᱚᱵᱮ ᱫᱚ ᱠᱚᱢᱮᱱᱴ ᱞᱮᱠᱷᱟᱱ ᱚᱱᱟ ᱡᱤᱱᱤᱥ ᱤᱧᱤᱧ ᱦᱟᱛᱟᱣ ᱫᱟᱲᱮᱭᱟᱜᱼᱟ, ᱟᱯᱮᱭᱟᱜ ᱠᱚᱢᱮᱱᱴ ᱯᱟᱲᱦᱟᱣ ᱠᱟᱛᱮ ᱠᱤᱪᱷᱩ ᱜᱟᱱ ᱰᱤᱥᱤᱥᱚᱱ ᱤᱧ ᱦᱟᱛᱟᱣ ᱫᱟᱲᱮᱭᱟᱜᱼᱟ᱾ ᱛᱚ ᱴᱷᱤᱠ ᱜᱮᱭᱟ, ᱛᱚᱵᱮ ᱪᱮᱫ ᱠᱟᱹᱢᱤ ᱦᱚᱨᱟ ᱪᱟᱞᱟᱜ ᱠᱟᱱᱟ, ᱵᱟᱹᱭ ᱵᱟᱹᱭ ᱛᱮᱵᱚᱱ ᱴᱷᱤᱠᱟᱹ ᱤᱫᱤᱭᱟ᱾ ᱛᱚ ᱠᱟᱹᱢᱤ ᱦᱚᱨᱟ ᱫᱚ ᱮᱠᱪᱩᱭᱮᱞᱤ ᱱᱤᱛᱚᱜ ᱦᱟᱸᱜ ᱢᱤᱫᱴᱟᱝ ᱟᱵᱚᱣᱟᱜ ᱜᱩᱜᱩᱞ ᱠᱨᱳᱢ ᱵᱨᱟᱣᱡᱟᱨ ᱤᱧ ᱠᱷᱩᱞᱟᱹᱭ ᱞᱟᱹᱜᱤᱫᱼᱟ᱾ ᱱᱚᱜᱼᱚᱭ ᱠᱷᱩᱞᱟᱹ ᱠᱮᱜᱼᱟ ᱜᱩᱜᱩᱞ ᱠᱨᱳᱢ ᱵᱨᱟᱣᱡᱟᱨ᱾ ᱟᱨ ᱱᱤᱛ ᱦᱟᱸᱜ ᱱᱚᱰᱮᱧ ᱢᱟᱨᱟᱣᱟ ᱚᱡᱮᱭ, www.ojei. ᱱᱚᱜᱼᱚᱭ ᱯᱩᱭᱞᱩ ᱨᱮ ᱢᱤᱫ ᱫᱷᱟᱣ ᱤᱧ ᱢᱟᱨᱟᱣ ᱞᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱚᱣᱟᱧ ᱢᱟᱨᱟᱣ ᱠᱮᱜᱼᱟ, ᱚᱡᱮᱭ ᱣᱮᱵᱥᱟᱭᱤᱴ ᱨᱤᱧ ᱵᱚᱞᱚᱭᱮᱱᱟ᱾ ᱚᱡᱮᱭ ᱫᱚ ᱱᱚᱣᱟ ᱠᱟᱱᱟ, ᱱᱚᱰᱮ ᱚᱞ ᱟᱠᱟᱱᱟ, ᱧᱮᱞ ᱛᱟᱵᱚᱱ ᱯᱮ, ᱳᱰᱤᱥᱟ ᱡᱚᱭᱮᱱᱴ ᱮᱱᱴᱨᱟᱱᱥ ᱮᱠᱡᱟᱢᱤᱱᱮᱥᱚᱱ᱾ ᱛᱚ ᱚᱡᱮᱭ ᱤᱱᱰᱤᱭᱟ, ᱛᱚ ᱱᱚᱣᱟ ᱫᱚ ᱳᱰᱤᱥᱟ ᱨᱮᱱᱟᱜ ᱢᱤᱫᱴᱟᱝ ᱡᱚᱭᱮᱱᱴ ᱮᱱᱴᱨᱟᱱᱥ ᱮᱠᱡᱟᱢᱤᱱᱮᱥᱚᱱ ᱠᱟᱱᱟ᱾ ᱛᱚ ᱚᱱᱟ ᱟᱱᱰᱟᱨ ᱨᱮ ᱟᱹᱰᱤᱜᱟᱱ ᱠᱳᱨᱥ ᱢᱮᱱᱟᱜᱼᱟ, ᱡᱟᱦᱟᱸ ᱞᱮᱠᱟ ᱵᱤᱴᱮᱠ ᱦᱮᱱᱟᱜᱼᱟ, ᱮᱢᱴᱮᱠ ᱢᱮᱱᱟᱜᱼᱟ, ᱛᱟᱨᱯᱚᱨᱮ ᱮᱢᱵᱤᱮ ᱦᱮᱱᱟᱜᱼᱟ, ᱱᱚᱜᱼᱚᱭ ᱱᱚᱝᱠᱟᱱᱟᱜ ᱯᱳᱥᱴ ᱜᱨᱟᱡᱩᱭᱮᱴ ᱠᱳᱨᱥ ᱟᱨ ᱵᱟᱝ ᱜᱨᱟᱡᱩᱭᱮᱴ ᱠᱳᱨᱥ ᱠᱚ ᱢᱮᱱᱟᱜ ᱠᱟᱜᱼᱟ᱾ ᱛᱚ ᱚᱱᱟ ᱣᱮᱵᱥᱟᱭᱤᱴ ᱵᱷᱤᱛᱤᱨ ᱨᱮ ᱤᱧᱤᱧ ᱵᱚᱞᱚᱱ ᱠᱟᱱᱟ, ᱫᱚᱥᱨᱟᱧ ᱢᱟᱨᱟᱣ ᱠᱮᱜᱼᱟ᱾ ᱱᱤᱛᱚᱜ ᱱᱚᱣᱟ official page, Odisha Joint Entrance Examination ᱨᱮᱱᱟᱜ ᱚᱯᱷᱤᱥᱤᱭᱟᱞ ᱯᱮᱡᱽ ᱨᱤᱧ ᱵᱚᱞᱚᱭᱮᱱᱟ᱾ ᱱᱤᱛᱚᱜ ᱱᱚᱰᱮ ᱠᱤᱪᱷᱩ ᱜᱟᱱ ᱱᱳᱴᱤᱥ ᱵᱚᱱ ᱧᱮᱞ ᱫᱟᱲᱮᱭᱟᱜ ᱠᱟᱱᱟ᱾ ᱱᱚᱜᱼᱚᱭ ᱱᱚᱰᱮ counselling for M.Tech, M.Arch, M.Plan, MBA, MCA, ᱱᱚᱜᱼᱚ ᱱᱟ ᱥᱮᱠᱮᱱᱰ ᱞᱟᱭᱤᱱ ᱟᱜ ᱧᱮᱞ ᱛᱟᱵᱚᱱ ᱯᱮ᱾ ᱛᱚ ᱤᱧ ᱫᱚ ᱦᱟᱸᱜ ᱱᱚᱣᱟ ᱛᱤᱧ ᱫᱚᱨᱠᱟᱨ, counselling for M.Tech, M.Arch, M.Plan, MBA, MCA, MSc dot Computer Science, OJEE 2024᱾ ᱛᱚ ᱮᱢᱴᱮᱠ ᱵᱟᱠᱷᱨᱟ ᱚᱡᱮᱭ ᱮᱠᱡᱟᱢ ᱤᱧ ᱮᱢ ᱞᱮᱜᱼᱟ᱾ ᱛᱚ ᱠᱟᱣᱩᱱᱥᱤᱞᱤᱝ ᱥᱴᱟᱨᱴ ᱟᱠᱟᱱᱟ᱾ ᱛᱚ ᱤᱧ ᱫᱚ ᱦᱟᱸᱜ ᱠᱟᱹᱴᱤᱡ ᱤᱧ ᱛᱟᱭᱚᱢ ᱧᱚᱜ ᱟᱠᱟᱱᱟ, ᱚᱱᱟ ᱠᱷᱟᱹᱛᱤᱨ ᱛᱮᱦᱮᱧ ᱧᱮᱞ ᱦᱩᱭᱩᱜᱼᱟ, ᱚᱱᱞᱟᱭᱤᱱ ᱛᱮ ᱠᱟᱣᱩᱱᱥᱤᱞᱤᱝ ᱦᱩᱭᱩᱜ ᱠᱟᱱᱟ, ᱪᱚᱭᱮᱥ ᱯᱷᱤᱞᱤᱝ ᱠᱚ ᱠᱚᱨᱟᱣ ᱦᱩᱭᱩᱜᱼᱟ᱾ ᱛᱚ ᱚᱠᱟ ᱠᱚ ᱠᱚᱞᱮᱡᱽ ᱦᱟᱸᱜ ᱤᱧᱟᱹᱜ ᱵᱷᱟᱜᱽ ᱨᱮ ᱯᱟᱲᱟᱜ ᱠᱟᱱᱟ, ᱧᱮᱞ ᱟᱵᱚᱱ ᱪᱮᱫ ᱠᱳᱨᱥ ᱠᱚᱧ ᱠᱚᱨᱟᱣᱮᱫᱼᱟ᱾ ᱢᱮᱠᱟᱱᱤᱠᱟᱞ ᱛᱮ ᱦᱟᱸᱜ ᱠᱚᱨᱟᱣ ᱦᱩᱭᱩᱜ ᱞᱟᱹᱜᱤᱫᱼᱟ ᱮᱢᱴᱮᱠ᱾ ᱛᱚ ᱯᱳᱥᱴ ᱜᱨᱟᱡᱩᱭᱮᱴ ᱠᱳᱨᱥ ᱠᱟᱱᱟ᱾ ᱛᱚ ᱚᱱᱟ ᱠᱷᱟᱹᱛᱤᱨ ᱜᱤᱧ ᱞᱟᱹᱭᱮᱫᱼᱟ, ᱡᱟᱦᱟᱸᱭ ᱠᱚ ᱡᱩᱫᱤ ᱵᱚᱱ ᱵᱟᱲᱟᱭᱟ ᱦᱟᱸᱜ, ᱠᱚᱢᱮᱱᱴ ᱛᱟᱵᱚᱱ ᱯᱮ, ᱚᱠᱟ ᱠᱚᱞᱮᱡᱽ ᱠᱚ ᱵᱷᱟᱹᱜᱤᱭᱟ, ᱚᱠᱟ ᱠᱚᱞᱮᱡᱽ ᱵᱟᱝ ᱵᱷᱟᱹᱜᱤᱭᱟ᱾ ᱵᱷᱩᱵᱽᱱᱮᱥᱚᱨ, ᱯᱩᱨᱤ ᱟᱨ ᱵᱟᱝ ᱵᱚᱦᱨᱚᱢᱯᱩᱨ, ᱨᱟᱩᱨᱠᱮᱞᱟ, ᱱᱟᱛᱮ ᱛᱟᱦᱮᱱᱟ ᱠᱚᱴᱚᱠ, ᱵᱷᱚᱫᱨᱚᱠ, ᱵᱟᱞᱮᱥᱚᱨ, ᱢᱚᱭᱩᱨᱵᱷᱚᱸᱡᱽ, ᱚᱱᱟ ᱠᱚ ᱵᱷᱤᱛᱤᱨ ᱠᱷᱚᱱ ᱚᱠᱟ ᱠᱚᱨᱮ ᱴᱷᱤᱠᱟᱜ ᱛᱟᱦᱮᱱᱟ, ᱵᱟᱲᱟᱭ ᱦᱚᱪᱚᱧ ᱛᱟᱵᱚᱱ ᱯᱮ ᱦᱟᱸᱜ᱾ ᱛᱚ ᱡᱟᱦᱟᱸᱭ ᱠᱚᱯᱮ ᱠᱚᱨᱟᱣ ᱠᱟᱜᱼᱟ ᱚᱱᱟ ᱠᱳᱨᱥ ᱠᱚ, ᱩᱱᱠᱩ ᱠᱚᱫᱚ ᱦᱟᱸᱜ ᱠᱚ ᱞᱟᱹᱭ ᱫᱟᱲᱮᱭᱟᱜᱼᱟ, ᱟᱨ ᱡᱟᱦᱟᱸᱭ ᱠᱚ ᱵᱟᱯᱮ ᱠᱚᱨᱟᱣ ᱠᱟᱜᱼᱟ, ᱵᱟᱯᱮ ᱞᱟᱹᱭ ᱫᱟᱲᱮᱭᱟᱜᱼᱟ᱾ ᱛᱚ ᱴᱷᱤᱠ ᱜᱮᱭᱟ, ᱱᱤᱛᱚᱜ ᱤᱧ ᱢᱟᱨᱟᱣᱮᱜᱼᱟ ᱠᱟᱣᱩᱱᱥᱤᱞᱤᱝ ᱯᱷᱚᱨ ᱮᱢᱴᱮᱠ, ᱮᱢᱟᱨᱠ, ᱮᱢᱯᱞᱟᱱ ᱨᱮ᱾ ᱱᱤᱛᱚᱜ ᱱᱮᱠᱥᱴ ᱯᱮᱡᱽ ᱚᱰᱚᱠ ᱮᱱᱟ᱾ ᱱᱮᱠᱥᱴ ᱯᱮᱡᱽ ᱧᱮᱞ ᱛᱟᱵᱚᱱ ᱯᱮ, ᱱᱚᱰᱮ ᱚᱞ ᱟᱠᱟᱱᱟ ᱨᱮᱡᱤᱥᱴᱟᱨᱰ ᱠᱮᱱᱰᱤᱰᱮᱴ ᱥᱟᱭᱤᱱ ᱤᱱ᱾ ᱡᱟᱦᱟᱸᱭ ᱠᱚᱠᱚ ᱨᱮᱡᱤᱥᱴᱟᱨ ᱠᱟᱜᱼᱟ, ᱩᱱᱠᱩ ᱱᱚᱰᱮ ᱠᱚ ᱥᱟᱭᱤᱱ ᱤᱱᱟ᱾ ᱟᱨ ᱞᱟᱛᱟᱨ ᱥᱮᱫ ᱡᱩᱫᱤ ᱵᱚᱱ ᱪᱟᱞᱟᱜᱼᱟ, ᱱᱚᱰᱮ ᱵᱟᱨᱭᱟ ᱠᱟᱛᱷᱟ ᱚᱞ ᱟᱠᱟᱱᱟ, ᱠᱮᱱᱰᱤᱰᱮᱴ ᱨᱮᱡᱤᱥᱴᱨᱮᱥᱚᱱ ᱦᱟᱵᱤᱝ ᱚᱡᱮᱭ ᱨᱮᱝᱠ, ᱢᱟᱱᱮ ᱚᱡᱮᱭ ᱨᱮᱝᱠ ᱢᱮᱱᱟᱜ ᱠᱷᱟᱱ ᱫᱚ ᱱᱚᱰᱮ ᱯᱮ ᱨᱮᱡᱤᱥᱴᱨᱮᱥᱚᱱᱟ᱾ ᱠᱮᱱᱰᱤᱰᱮᱴ ᱨᱮᱡᱤᱥᱴᱨᱮᱥᱚᱱ ᱣᱤᱫᱟᱣᱩᱴ ᱚᱡᱮᱭ ᱨᱮᱝᱠ, ᱱᱚᱰᱮ ᱤᱧ ᱫᱚ ᱦᱟᱵᱤᱝ ᱚᱡᱮᱭ ᱨᱮᱝᱠ, ᱡᱮᱦᱮᱛᱩ ᱚᱡᱮᱭ ᱨᱮᱝᱠ ᱢᱮᱱᱟᱜ ᱠᱟᱜᱼᱟ, ᱚᱱᱟ ᱠᱷᱟᱹᱛᱤᱨ ᱚᱡᱮᱭ ᱨᱮᱝᱠ ᱤᱫᱤ ᱠᱟᱛᱮᱫ ᱦᱟᱸᱜ ᱨᱮᱡᱤᱥᱴᱨᱮᱥᱚᱱ ᱦᱩᱭᱩᱜᱼᱟ᱾ ᱱᱚᱰᱮ ᱟᱹᱰᱤᱜᱟᱱ, ᱟᱹᱰᱤ ᱢᱟᱨᱟᱝ ᱠᱟᱛᱷᱟ ᱚᱞ ᱟᱠᱟᱱᱟ ᱱᱚᱰᱮ, ᱟᱭ have ᱜᱚᱱ ᱛᱷᱨᱩ ᱟᱹᱰᱤᱜᱟᱱ᱾ ᱱᱚᱰᱮ ᱞᱟᱥᱴ ᱨᱮ ᱚᱞ ᱟᱠᱟᱱᱟ ᱮᱜᱽᱨᱤ, don't ᱮᱜᱽᱨᱤ᱾ ᱱᱚᱰᱮ ᱮᱜᱽᱨᱤ ᱨᱤᱧ ᱢᱟᱨᱟᱣᱮᱜᱼᱟ᱾ ᱮᱜᱽᱨᱤ ᱨᱮ ᱡᱩᱫᱤᱧ ᱢᱟᱨᱟᱣ ᱠᱮᱜᱼᱟ, ᱟᱨ ᱢᱤᱫᱴᱟᱝ ᱯᱮᱡᱽ ᱦᱟᱸᱜ ᱱᱤᱛᱚᱜ ᱨᱮᱡᱤᱥᱴᱨᱮᱥᱚᱱ ᱵᱟᱠᱷᱨᱟ ᱦᱟᱸᱜ ᱦᱤᱡᱩᱜ ᱠᱟᱱᱟ, ᱱᱤᱭᱩ ᱠᱮᱱᱰᱤᱰᱮᱴ ᱨᱮᱡᱤᱥᱴᱨᱮᱥᱚᱱ᱾ ᱱᱤᱛᱚᱜ ᱱᱚᱰᱮ ᱟᱯᱞᱤᱠᱮᱥᱚᱱ ᱱᱚᱢᱵᱚᱨ ᱮ ᱠᱚᱠᱚᱭ ᱠᱟᱱᱟᱭ, ᱠᱮᱱᱰᱤᱰᱮᱴ ᱧᱩᱛᱩᱢᱮ ᱠᱚᱠᱚᱭ ᱠᱟᱱᱟᱭ, ᱰᱮᱴ ᱚᱯᱷ ᱵᱟᱨᱛᱷ ᱮ ᱠᱚᱠᱚᱭ ᱠᱟᱱᱟᱭ, ᱡᱮᱱᱰᱟᱨ ᱮ ᱠᱚᱠᱚᱭ ᱠᱟᱱᱟᱭ, ᱛᱟᱨᱯᱚᱨᱮ ᱦᱟᱸᱜ ᱱᱚᱰᱮ ᱥᱤᱠᱩᱨᱤᱴᱤ ᱯᱤᱱ ᱱᱚᱰᱮ ᱢᱟᱨᱟᱣ ᱞᱮᱠᱷᱟᱱ ᱜᱮ, ᱥᱟᱵᱢᱤᱴ ᱞᱮᱠᱷᱟᱱ ᱜᱮ ᱨᱮᱡᱤᱥᱴᱨᱮᱥᱚᱱ ᱦᱩᱭᱩᱜᱼᱟ᱾ ᱨᱮᱡᱤᱥᱴᱨᱮᱥᱚᱱ ᱯᱚᱨᱮ ᱦᱟᱸᱜ ᱠᱤᱪᱷᱩ ᱜᱟᱱ ᱯᱩᱭᱥᱟᱹ ᱮᱢ ᱦᱩᱭᱩᱜᱼᱟ, ᱨᱮᱡᱤᱥᱴᱨᱮᱥᱚᱱ ᱯᱷᱤ᱾ ᱟᱸᱡᱚᱢ ᱵᱟᱲᱟ ᱠᱟᱜ ᱟᱹᱧ ᱦᱟᱸᱜ 400, 450 ᱮᱱᱮ ᱤᱱᱠᱟᱹ ᱢᱮᱱᱟᱜ ᱠᱟᱜᱼᱟ᱾ ᱤᱱᱟᱹ ᱯᱚᱨᱮ ᱯᱷᱚᱨᱢ ᱠᱚ ᱯᱷᱤᱞᱟᱯ ᱦᱩᱭᱩᱜᱼᱟ ᱢᱟᱲᱟᱝ ᱥᱮᱫ ᱦᱟᱸᱜ᱾ ᱛᱚ ᱚᱱᱟ ᱠᱚ ᱯᱨᱚᱥᱮᱥ ᱠᱟᱹᱴᱤᱡ ᱵᱚᱱ ᱵᱟᱲᱟᱭ ᱧᱚᱜᱟ, ᱴᱷᱤᱠ ᱜᱮᱭᱟ᱾ ᱤᱧ ᱱᱤᱛᱚᱜ ᱦᱟᱸᱜ ᱤᱧ ᱨᱮᱡᱤᱥᱴᱨᱮᱥᱚᱱᱮᱜᱼᱟ, ᱤᱱᱟᱹ ᱛᱟᱭᱚᱢ ᱨᱮᱱᱟᱜ ᱯᱨᱚᱥᱮᱥ ᱤᱧ ᱵᱟᱲᱟᱭ ᱦᱚᱪᱚ ᱠᱮᱫᱟ ᱵᱚᱱᱟ᱾ ᱛᱚ ᱴᱷᱤᱠ ᱜᱮᱭᱟ, ᱱᱤᱛ ᱦᱟᱸᱜ ᱚᱱᱮᱧ ᱴᱟᱭᱤᱯ ᱵᱟᱲᱟᱭᱟ, ᱩᱱᱟᱹᱜ ᱜᱷᱟᱹᱲᱤᱡ ᱦᱟᱸᱜ ᱟᱯᱮ ᱞᱟᱭᱤᱱ ᱨᱮ ᱛᱟᱦᱮᱸ ᱵᱳᱨᱤᱝ ᱯᱮ ᱵᱩᱡᱷᱟᱹᱣᱟ, ᱱᱟᱥᱮᱱᱟᱜ ᱤᱧ ᱥᱠᱤᱯ ᱮᱜᱼᱟ ᱱᱚᱣᱟ ᱡᱤᱱᱤᱥ ᱫᱚ, ᱴᱷᱤᱠ ᱜᱮᱭᱟ᱾ ᱛᱚ ᱯᱷᱟᱭᱱᱟᱞᱤ ᱜᱟᱛᱮ ᱠᱚ, ᱨᱮᱡᱤᱥᱴᱨᱮᱥᱚᱱ ᱯᱨᱚᱥᱮᱥ ᱤᱧ ᱠᱚᱢᱯᱞᱤᱴ ᱠᱟᱜᱼᱟ᱾ ᱱᱤᱛᱚᱜ ᱯᱷᱤ ᱯᱮᱢᱮᱱᱴ ᱦᱚᱸᱧ ᱠᱞᱤᱭᱟᱨ ᱠᱮᱜᱼᱟ᱾ ᱨᱮᱡᱤᱥᱴᱨᱮᱥᱚᱱ ᱵᱟᱠᱷᱨᱟ ᱯᱷᱤ ᱛᱟᱦᱮᱸ ᱠᱟᱱᱟ 450 ᱴᱟᱠᱟ, ᱚᱱᱟ ᱦᱚᱸᱧ ᱠᱞᱤᱭᱟᱨ ᱠᱮᱜᱼᱟ᱾ ᱱᱤᱛᱚᱜ ᱰᱟᱭᱨᱮᱠᱴ ᱪᱚᱭᱮᱥ ᱯᱷᱤᱞᱤᱝ ᱯᱮᱡᱽ ᱨᱤᱧ ᱵᱚᱞᱚ ᱟᱠᱟᱱᱟ᱾ ᱱᱚᱰᱮ ᱱᱤᱛᱚᱜ ᱵᱚᱱ ᱧᱮᱞ ᱫᱟᱲᱮᱭᱟᱜᱼᱟ, ᱤᱧ ᱚᱠᱟ ᱠᱚ ᱠᱚᱞᱮᱡᱽ ᱤᱧ ᱦᱟᱵᱲᱟᱣ ᱠᱟᱜᱼᱟ, ᱢᱟᱱᱮ ᱤᱧᱟᱹᱜ ᱡᱟᱦᱟᱸ ᱠᱳᱨᱥ ᱢᱮᱱᱟᱜ ᱠᱟᱜᱼᱟ, ᱢᱮᱠᱟᱱᱤᱠᱟᱞ ᱤᱧᱡᱤᱱᱤᱭᱟᱨᱤᱝ ᱛᱮ ᱮᱢᱴᱮᱠ ᱠᱚᱨᱟᱣ ᱥᱟᱱᱟᱧ ᱠᱟᱱᱟ᱾ ᱛᱚ ᱚᱠᱟ ᱠᱚ ᱠᱚᱞᱮᱡᱽ ᱨᱮ ᱢᱮᱱᱟᱜ ᱠᱟᱜᱼᱟ, ᱜᱚᱵᱷᱢᱮᱱᱴ ᱠᱚᱞᱮᱡᱽ ᱠᱚᱨᱮ ᱢᱮᱱᱟᱜᱼᱟ ᱥᱮ ᱵᱟᱝᱟ, ᱯᱨᱟᱭᱵᱷᱮᱴ ᱠᱚᱞᱮᱡᱽ ᱠᱚᱨᱮ ᱢᱮᱱᱟᱜ ᱠᱟᱜᱼᱟ ᱥᱮ ᱵᱟᱝᱟ, ᱡᱟᱦᱟᱸ ᱡᱟᱦᱟᱸ ᱠᱚᱞᱮᱡᱽ ᱨᱮ ᱚᱱᱟ ᱠᱳᱨᱥ ᱛᱟᱦᱮᱸ ᱠᱚᱜᱼᱟ, ᱚᱱᱟ ᱠᱚ ᱱᱚᱰᱮ ᱥᱳᱭᱟᱭ᱾ ᱛᱚ ᱚᱱᱟ ᱠᱚᱜᱮ ᱦᱟᱸᱜ ᱪᱚᱭᱮᱥ ᱯᱷᱤᱞᱤᱝ ᱨᱤᱧ ᱮᱢᱟ ᱦᱟᱸᱜ, 1, 2, 3, 4 ᱚᱱᱠᱟ ᱥᱤᱨᱤᱭᱟᱞ ᱟᱛᱮᱫ᱾ ᱴᱷᱤᱠ ᱜᱮᱭᱟ, ᱛᱚᱵᱮ ᱱᱤᱛᱚᱜ ᱠᱟᱹᱴᱤᱡ ᱥᱠᱨᱤᱱ ᱥᱮᱱ ᱵᱚᱱ ᱪᱟᱞᱟᱣ ᱞᱮᱱ᱾ ᱛᱚ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱦᱟᱸᱜ ᱱᱚᱣᱟ ᱯᱮᱡᱽ ᱨᱮ ᱥᱮᱴᱮᱨ ᱦᱩᱭ ᱟᱠᱟᱱᱟ᱾ ᱟᱨ ᱱᱚᱰᱮ ᱦᱟᱸᱜ ᱡᱟᱦᱟᱸ ᱞᱮᱠᱟ ᱯᱳᱭᱞᱳ ᱨᱮ ᱱᱚᱰᱮ ᱚᱞᱮᱜᱼᱟᱭ ᱤᱱᱥᱴᱤᱴᱤᱭᱩᱴ ᱴᱟᱭᱤᱯ, ᱛᱟᱨᱯᱚᱨᱮ ᱤᱱᱥᱴᱤᱴᱤᱭᱩᱴ, ᱛᱟᱨᱯᱚᱨᱮ ᱦᱟᱸᱜ ᱱᱚᱰᱮ ᱯᱨᱳᱜᱨᱟᱢ᱾ ᱛᱚ ᱴᱷᱤᱠ ᱜᱮᱭᱟ, ᱛᱚᱵᱮ ᱱᱚᱰᱮ ᱦᱟᱸᱜ ᱤᱱᱥᱴᱤᱴᱤᱭᱩᱴ ᱨᱮ ᱱᱚᱰᱮ ᱯᱨᱟᱭᱵᱷᱮᱴ ᱟᱨ ᱥᱴᱮᱴ ᱜᱚᱵᱷᱚᱨᱱᱢᱮᱱᱴ ᱢᱮᱱᱟᱜ ᱠᱟᱜᱼᱟ᱾ ᱟᱨ ᱱᱚᱰᱮ ᱤᱱᱥᱴᱤᱴᱤᱭᱩᱴ ᱱᱚᱰᱮ ᱦᱟᱸᱜ ᱡᱟᱦᱟᱸ ᱛᱤᱱᱟᱹᱜ ᱠᱚᱞᱮᱡᱽ ᱨᱮ ᱤᱧᱤᱧ ᱯᱟᱲᱦᱟᱣ ᱫᱟᱲᱮᱭᱟᱜᱼᱟ, ᱚᱱᱟ ᱠᱚ ᱞᱤᱥᱴ ᱦᱟᱸᱜ ᱱᱚᱰᱮ ᱢᱮᱱᱟᱜ ᱠᱟᱜᱼᱟ᱾ ᱱᱚᱣᱟ ᱠᱚ ᱠᱚᱞᱮᱡᱽ ᱵᱷᱤᱛᱤᱨ ᱨᱤᱧ ᱯᱟᱲᱦᱟᱣ ᱫᱟᱲᱮᱭᱟᱜᱼᱟ, ᱢᱮᱱᱫᱚᱧ ᱯᱚᱠᱟᱣ ᱫᱟᱲᱮᱭᱟᱜᱼᱟ᱾ ᱟᱫᱚ ᱦᱟᱸᱜ ᱥᱤᱞᱮᱠᱥᱚᱱ ᱧᱟᱢᱚᱜᱼᱟ ᱵᱟᱝ ᱧᱟᱢᱚᱜᱼᱟ, ᱚᱱᱟ ᱫᱚ ᱛᱟᱭᱚᱢ ᱵᱤᱫᱟᱹᱞ ᱠᱟᱛᱷᱟ ᱠᱟᱱᱟ᱾ ᱱᱚᱣᱟ ᱠᱚᱨᱮ ᱯᱚᱠᱟᱣ ᱜᱟᱱᱚᱜᱼᱟ᱾ ᱟᱪᱪᱷᱟ, ᱛᱟᱯᱚᱨᱮ ᱦᱟᱸᱜ ᱱᱚᱰᱮ ᱦᱟᱸᱜ ᱚᱞ ᱟᱠᱟᱱᱟ ᱯᱨᱳᱜᱨᱟᱢ᱾ ᱯᱨᱳᱜᱨᱟᱢ ᱪᱮᱫ ᱯᱟᱲᱦᱟᱣ ᱥᱟᱱᱟ ᱠᱟᱱᱟ᱾ ᱛᱚ ᱤᱧᱟᱹᱜ ᱯᱨᱳᱜᱨᱟᱢ ᱨᱮ ᱢᱮᱱᱟᱜ ᱠᱟᱜᱼᱟ ᱦᱟᱸᱜ ᱢᱮᱠᱟᱱᱤᱠᱟᱞ ᱤᱧᱡᱤᱱᱤᱭᱟᱨᱤᱝ, ᱱᱚᱜᱼᱚᱭ ᱱᱚᱰᱮ ᱢᱤᱫᱴᱮᱱ ᱢᱮᱱᱟᱜ ᱠᱟᱜᱼᱟ᱾ ᱤᱧ ᱡᱩᱫᱤ ᱢᱮᱠᱟᱱᱤᱠᱟᱞ ᱤᱧᱡᱤᱱᱤᱭᱟᱨᱤᱝ ᱱᱚᱰᱮᱧ ᱥᱤᱞᱮᱠᱥᱚᱱᱮᱜᱼᱟ, ᱛᱚ ᱚᱱᱟ ᱦᱤᱥᱟᱹᱵ ᱛᱮ ᱚᱠᱟ ᱠᱚ ᱠᱚᱞᱮᱡᱽ ᱨᱮ ᱚᱱᱟ ᱠᱳᱨᱥ ᱢᱮᱱᱟᱜ ᱠᱟᱜᱼᱟ, ᱱᱚᱰᱮ ᱥᱳᱭᱟᱭ᱾ ᱱᱚᱰᱮ ᱱᱤᱛᱚᱜ ᱫᱚ ᱦᱟᱸᱜ ᱡᱚᱛᱚ ᱠᱚᱞᱮᱡᱽ ᱢᱮᱱᱟᱜ ᱠᱟᱜᱼᱟ, ᱢᱟᱱᱮ 35ᱴᱤ ᱠᱚᱞᱮᱡᱽ ᱢᱮᱱᱟᱜ ᱠᱟᱜᱼᱟ ᱴᱳᱴᱟᱞ᱾ 35ᱴᱤ ᱠᱚᱞᱮᱡᱽ ᱵᱷᱤᱛᱤᱨ ᱨᱮ ᱡᱟᱦᱟᱸ ᱨᱮᱜᱮ ᱤᱧᱤᱧ ᱯᱚᱠᱟᱣ ᱫᱟᱲᱮᱭᱟᱜᱼᱟ, ᱢᱮᱱᱠᱷᱟᱱ ᱤᱧ ᱫᱚ ᱦᱟᱸᱜ ᱚᱠᱟ ᱠᱚᱞᱮᱡᱽ ᱨᱮ ᱚᱱᱟ ᱠᱳᱨᱥ ᱢᱮᱱᱟᱜᱼᱟ, ᱚᱸᱰᱮ ᱯᱚᱠᱟᱣ ᱥᱟᱱᱟᱧ ᱠᱟᱱᱟ᱾ ᱟᱨ ᱢᱤᱫᱴᱮᱱ ᱠᱟᱛᱷᱟ, ᱜᱚᱵᱷᱢᱮᱱᱴ ᱠᱚᱞᱮᱡᱽ ᱨᱮᱫᱚ ᱦᱟᱸᱜ ᱤᱧ ᱫᱚ ᱵᱟᱝ ᱯᱟᱲᱦᱟᱜ ᱥᱟᱱᱟᱧ ᱠᱟᱱᱟ᱾ ᱠᱟᱨᱚᱱ ᱫᱚ ᱦᱩᱭᱩᱜ ᱠᱟᱱᱟ, ᱡᱮᱦᱮᱛᱩ ᱤᱧ ᱫᱚ ᱦᱟᱸᱜ ᱵᱟᱹᱧ ᱠᱞᱟᱥ ᱫᱟᱲᱮᱭᱟᱜᱼᱟ, ᱛᱚ ᱮᱠᱡᱟᱢ ᱴᱟᱭᱤᱢ ᱨᱤᱧ ᱥᱮᱱᱚᱜᱼᱟ, ᱡᱮᱦᱮᱛᱩ ᱤᱭᱩᱴᱩᱵᱽ ᱥᱚᱝᱥᱛᱷᱟ ᱦᱚᱸ ᱧᱮᱞ ᱦᱩᱭᱩᱜᱼᱟ᱾ ᱚᱱᱟ ᱠᱷᱟᱹᱛᱤᱨ ᱠᱷᱟᱹᱞᱤ ᱯᱳᱥᱴ ᱜᱨᱮᱡᱩᱭᱮᱴ ᱠᱳᱨᱥ ᱛᱮᱫ ᱠᱚᱨᱟᱣ ᱵᱟᱠᱷᱨᱟ, ᱥᱟᱨᱴᱤᱯᱷᱤᱠᱮᱴ ᱦᱟᱥᱤᱞ ᱵᱟᱠᱷᱨᱟ ᱦᱟᱸᱜ ᱱᱚᱣᱟ ᱫᱚ ᱯᱟᱲᱦᱟᱣ ᱦᱩᱭᱩᱜ ᱠᱟᱱᱟ, ᱵᱟᱠᱷᱟᱡ ᱫᱚ ᱚᱱᱠᱟ ᱫᱚ ᱪᱮᱫ ᱦᱚᱸ ᱢᱳᱴᱤᱵᱷ ᱠᱚᱫᱚ ᱵᱟᱹᱱᱩᱜ ᱠᱟᱜᱼᱟ᱾ ᱛᱚ ᱱᱚᱰᱮ ᱯᱨᱳᱜᱨᱟᱢ ᱨᱤᱧ ᱢᱟᱨᱟᱣ ᱠᱮᱜᱼᱟ, ᱱᱤᱛᱚᱜ ᱢᱮᱠᱟᱱᱤᱠᱟᱞ ᱤᱧᱡᱤᱱᱤᱭᱟᱨᱤᱝ ᱤᱧ ᱢᱟᱨᱟᱣ ᱠᱮᱜᱼᱟ᱾ ᱱᱚᱰᱮ ᱧᱮᱞ ᱛᱟᱵᱚᱱ ᱯᱮ, ᱱᱚᱰᱮ ᱠᱤᱪᱷᱩᱜᱟᱱ ᱠᱚᱞᱮᱡᱽ ᱱᱚᱰᱮ ᱦᱟᱸᱜ ᱦᱮᱡ ᱮᱱᱟ᱾ ᱱᱚᱜᱼᱚᱭ ᱠᱤᱪᱷᱩᱜᱟᱱ ᱠᱚᱞᱮᱡᱽ ᱦᱮᱡ ᱮᱱᱟ, ᱱᱚᱰᱮ ᱯᱮ ᱧᱮᱞ ᱫᱟᱲᱮᱭᱟᱜ ᱠᱟᱱᱟ᱾ ᱱᱚᱰᱮ ᱡᱩᱫᱤ ᱯᱨᱟᱭᱵᱷᱮᱴ ᱤᱱᱥᱴᱤᱴᱤᱭᱩᱴ ᱤᱧ ᱢᱟᱨᱟᱣᱮᱜᱼᱟ ᱤᱧ, ᱛᱚ ᱱᱚᱣᱟ ᱠᱚ ᱠᱚᱞᱮᱡᱽ ᱵᱷᱤᱛᱤᱨ ᱠᱷᱚᱱ ᱚᱠᱟ ᱠᱚᱨᱮ ᱢᱮᱠᱟᱱᱤᱠᱟᱞ ᱤᱧᱡᱤᱱᱤᱭᱟᱨᱤᱝ ᱢᱮᱱᱟᱜᱼᱟ, ᱱᱚᱜᱼᱚᱭ ᱱᱚᱣᱟ ᱠᱚᱨᱮ ᱧᱮᱞ ᱯᱮ, ᱛᱟᱭᱚᱢ ᱥᱮᱫ ᱨᱮ ᱱᱚᱰᱮ ᱥᱤᱢᱟᱱᱛᱚ ᱤᱧᱡᱤᱱᱤᱭᱟᱨᱤᱝ ᱠᱚᱞᱮᱡᱽ, ᱡᱷᱟᱨᱯᱳᱠᱷᱨᱤᱭᱟ, ᱱᱚᱰᱮ ᱫᱚ ᱤᱧ ᱵᱤᱴᱮᱠ ᱤᱧ ᱠᱚᱨᱟᱣ ᱞᱮᱜᱼᱟ᱾ ᱛᱚ ᱥᱚᱛᱭᱚ ᱥᱟᱭ ᱤᱧᱡᱤᱱᱤᱭᱟᱨᱤᱝ ᱠᱚᱞᱮᱡᱽ ᱵᱟᱞᱮᱥᱚᱨ, ᱱᱚᱰᱮ ᱢᱤᱫᱴᱟᱝ ᱢᱮᱠᱟᱱᱤᱠᱟᱞ ᱤᱧᱡᱤᱱᱤᱭᱟᱨᱤᱝ ᱢᱮᱱᱟᱜᱼᱟ᱾ NM Institute of Engineering and Technology, ᱱᱚᱰᱮ ᱵᱷᱩᱵᱽᱱᱮᱥᱚᱨ ᱢᱮᱠᱟᱱᱤᱠᱟᱞ ᱤᱧᱡᱤᱱᱤᱭᱟᱨᱤᱝ ᱢᱮᱱᱟᱜ ᱠᱟᱜᱼᱟ᱾ ᱵᱷᱚᱫᱨᱚᱠ Institute of Engineering and Technology, Bhadrak, mechanical engineering. ᱱᱚᱣᱟ ᱯᱚᱱᱭᱟ ᱤᱱᱥᱴᱤᱴᱤᱭᱩᱴ ᱨᱮ ᱢᱮᱠᱟᱱᱤᱠᱟᱞ ᱤᱧᱡᱤᱱᱤᱭᱟᱨᱤᱝ ᱢᱮᱱᱟᱜ ᱠᱟᱜᱼᱟ ᱠᱳᱨᱥ᱾ ᱤᱱᱟᱹ ᱯᱚᱨᱮ ᱵᱟᱫ ᱵᱟᱹᱠᱤ ᱫᱚ mechanical design, production engineering, mechanical system design, thermal engineering, production engineering, thermal engineering, mechanical and automation engineering, thermal engineering, heat power engineering, ᱱᱚᱜᱼᱚ ᱱᱚᱣᱟ thermal and fluid engineering, mechanical system design, environment science and engineering, ᱛᱚ ᱱᱤᱭᱟᱹ ᱠᱚᱫᱚ ᱮᱴᱟᱜᱟᱜ ᱠᱚᱨᱮ ᱢᱮᱱᱟᱜ ᱠᱟᱜᱼᱟ, ᱢᱮᱱᱠᱷᱟᱱ ᱢᱮᱠᱟᱱᱤᱠᱟᱞ ᱤᱧᱡᱤᱱᱤᱭᱟᱨᱤᱝ ᱫᱚ ᱱᱚᱜᱼᱚ ᱱᱚᱣᱟ ᱯᱩᱱᱭᱟᱹ ᱠᱚᱞᱮᱡᱽ ᱨᱮᱜᱮ ᱢᱮᱱᱟᱜ ᱠᱟᱜᱼᱟ᱾ ᱛᱚ ᱴᱷᱤᱠ ᱜᱮᱭᱟ, ᱛᱚᱵᱮ ᱱᱚᱰᱮ ᱡᱩᱫᱤ ᱤᱧ, ᱱᱚᱰᱮ ᱦᱟᱸᱜ ᱵᱷᱩᱵᱽᱱᱮᱥᱚᱨ ᱢᱤᱫᱴᱟᱝ ᱦᱮᱱᱟᱜᱼᱟ, ᱵᱷᱚᱫᱨᱚᱠ ᱢᱤᱫᱴᱟᱝ, ᱵᱟᱞᱮᱥᱚᱨ ᱢᱤᱫᱴᱟᱝ ᱟᱨ ᱡᱷᱟᱨᱯᱩᱠᱷᱨᱤ ᱟᱵᱚ ᱢᱚᱭᱩᱨᱵᱷᱚᱸᱡᱽ ᱡᱟᱦᱟᱸ ᱤᱧ ᱡᱟᱦᱟᱸ ᱨᱤᱧ ᱠᱚᱞᱮᱡᱽ ᱞᱮᱜᱼᱟ, ᱵᱤᱴᱮᱠ ᱤᱧ ᱠᱚᱨᱟᱣ ᱞᱮᱜᱼᱟ, ᱚᱱᱟ ᱢᱮᱱᱟᱜ ᱠᱟᱜᱼᱟ᱾ ᱛᱚ ᱴᱷᱤᱠ ᱜᱮᱭᱟ, ᱱᱚᱰᱮ ᱤᱧᱤᱧ ᱥᱟᱯᱳᱡᱽ ᱥᱤᱢᱟᱱᱛᱚ ᱤᱧᱡᱤᱱᱤᱭᱟᱨᱤᱝ ᱠᱚᱞᱮᱡᱽ ᱱᱚᱰᱮ ᱟᱨᱴ ᱨᱤᱧ ᱢᱟᱨᱟᱣᱮᱜᱼᱟ᱾ ᱱᱚᱰᱮ ᱦᱟᱸᱜ ᱦᱤᱡᱩᱜ ᱠᱟᱱ ᱛᱟᱵᱚᱱᱟ, ᱱᱚᱰᱮ ᱦᱮᱡ ᱮᱱᱟ, ᱧᱮᱞ ᱛᱟᱵᱚᱱ ᱯᱮ, institute name Simanto Engineering College, Mechanical Engineering᱾ ᱛᱟᱯᱚᱨᱮ ᱡᱩᱫᱤ ᱥᱮᱠᱮᱱᱰ ᱚᱯᱥᱚᱱ ᱤᱧ ᱚᱱᱠᱟᱜᱮ ᱥᱚᱛᱭᱚ ᱥᱟᱭ ᱤᱧᱡᱤᱱᱤᱭᱟᱨᱤᱝ ᱠᱚᱞᱮᱡᱽ ᱵᱟᱞᱮᱥᱚᱨ ᱨᱮ ᱱᱚᱰᱮᱧ ᱢᱟᱨᱟᱣᱮᱜᱼᱟ᱾ ᱱᱚᱰᱮ ᱟᱨᱴ ᱮᱱᱟ, ᱱᱚᱣᱟ ᱟᱨᱴ ᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ᱾ ᱛᱟᱯᱚᱨᱮ ᱱᱚᱰᱮ ᱡᱩᱫᱤ NM Institute of Engineering and Technology ᱵᱷᱚᱫᱨᱚᱠ, ᱱᱚᱣᱟ ᱫᱚ ᱦᱟᱸᱜ ᱵᱷᱩᱵᱽᱱᱮᱥᱚᱨ, ᱵᱷᱩᱵᱽᱱᱮᱥᱚᱨ ᱤᱧ ᱢᱟᱨᱟᱣᱮᱜᱼᱟ, ᱛᱚᱵᱮ ᱦᱚᱸ ᱱᱚᱰᱮ ᱟᱨᱴ ᱮᱱᱟ 3 ᱱᱚᱢᱵᱚᱨ ᱨᱮ᱾ 4 ᱱᱚᱢᱵᱚᱨ ᱨᱮ ᱥᱟᱯᱳᱡᱽ ᱱᱚᱣᱟ ᱵᱷᱚᱫᱨᱚᱠ Institute of Engineering and Technology ᱡᱩᱫᱤᱧ ᱢᱟᱨᱟᱣᱮᱜᱼᱟ, 4 ᱱᱚᱢᱵᱚᱨ ᱨᱮ ᱟᱨᱴ ᱮᱱᱟ᱾ ᱱᱚᱝᱠᱟ ᱱᱚᱣᱟ ᱥᱤᱨᱤᱭᱟᱞᱤ ᱡᱟᱦᱟᱸ ᱛᱤᱱᱟᱹᱜ ᱜᱮ ᱱᱚᱝᱠᱟᱛᱮ ᱢᱤᱫ ᱦᱚᱲᱮ ᱢᱟᱱᱮ ᱥᱮᱵᱷ ᱤᱫᱤ ᱫᱟᱲᱮᱭᱟᱜᱼᱟᱭ᱾ ᱱᱚᱰᱮ ᱡᱟᱦᱟᱸ ᱛᱤᱱᱟᱹᱜ ᱠᱚᱞᱮᱡᱽ ᱦᱮᱱᱟᱜᱼᱟ, ᱡᱷᱚᱛᱚ ᱜᱮ ᱪᱚᱭᱮᱥ ᱮ ᱮᱢ ᱫᱟᱲᱮᱭᱟᱜᱼᱟᱭ᱾ ᱪᱮᱫᱟᱜ ᱥᱮ ᱠᱷᱟᱹᱞᱤ ᱢᱮᱠᱟᱱᱤᱠᱟᱞ ᱤᱧᱡᱤᱱᱤᱭᱟᱨᱤᱝ ᱵᱟᱠᱷᱨᱟ ᱛᱮ ᱱᱚᱜᱼᱚ ᱱᱚᱣᱟ ᱯᱩᱱᱭᱟᱹ ᱠᱚᱞᱮᱡᱽ ᱢᱮᱱᱟᱜᱼᱟ᱾ ᱵᱟᱫ ᱵᱟᱹᱠᱤ ᱵᱟᱠᱷᱨᱟ ᱫᱚ ᱮᱴᱟᱜ ᱠᱳᱨᱥ ᱡᱩᱫᱤ ᱡᱟᱦᱟᱸᱭ ᱠᱚᱨᱟᱣ ᱥᱟᱱᱟᱭᱮᱭᱟ, ᱯᱳᱥᱴ ᱜᱨᱟᱡᱩᱭᱮᱴ ᱠᱚᱨᱟᱣᱟᱭ ᱮᱱᱵᱷᱟᱭᱨᱚᱱᱢᱮᱱᱴ ᱤᱧᱡᱤᱱᱤᱭᱟᱨᱤᱝ ᱨᱮ, ᱠᱤ ᱛᱷᱚᱨᱢᱟᱞ ᱤᱧᱡᱤᱱᱤᱭᱟᱨᱤᱝ ᱨᱮ, ᱠᱤ ᱯᱨᱚᱰᱟᱠᱥᱚᱱ ᱤᱧᱡᱤᱱᱤᱭᱟᱨᱤᱝ ᱨᱮ, ᱛᱚᱵᱮ ᱫᱚ ᱩᱱᱤ ᱫᱚ ᱮᱴᱟᱜᱟᱜ ᱦᱚᱸᱭ ᱪᱩᱡᱽ ᱫᱟᱲᱮᱭᱟᱜᱼᱟ, ᱮᱴᱠᱮᱴᱚᱬᱮ ᱫᱚ ᱪᱮᱫ ᱦᱚᱸ ᱵᱟᱹᱱᱩᱜ ᱠᱟᱜᱼᱟ᱾ ᱛᱚ ᱱᱚᱣᱟ ᱯᱩᱱᱭᱟᱹ ᱠᱚᱞᱮᱡᱽ ᱱᱤᱛᱚᱜ ᱦᱟᱸᱜ ᱪᱩᱡᱽ ᱦᱩᱭᱱᱟ᱾ ᱧᱮᱞ ᱦᱩᱭᱩᱜᱼᱟ ᱱᱚᱣᱟ ᱤᱫᱤ ᱠᱟᱛᱮᱫ, ᱠᱟᱹᱴᱤᱡ ᱵᱤᱴᱤ ᱟᱭᱳ ᱵᱚᱱ ᱠᱩᱞᱤ ᱧᱚᱜᱮᱭᱟ᱾ ᱛᱚ ᱱᱚᱣᱟ ᱠᱚ ᱮᱰᱨᱮᱥ ᱴᱷᱤᱠᱚᱜ ᱠᱟᱱᱟ ᱥᱮ ᱵᱟᱝᱟ, ᱤᱭᱩᱴᱩᱵᱽ ᱠᱟᱹᱢᱤ ᱠᱚ ᱜᱟᱱᱚᱜᱼᱟ ᱥᱮ ᱵᱟᱝᱟ, ᱚᱱᱟ ᱦᱤᱥᱟᱹᱵ ᱛᱮ ᱱᱚᱣᱟ ᱪᱚᱭᱮᱥ ᱠᱟᱹᱴᱤᱡ ᱯᱷᱤᱞᱤᱝ ᱦᱩᱭᱩᱜᱼᱟ᱾ ᱮ ᱜᱚ! ᱦᱮᱸ᱾ ᱢᱟᱥᱮ ᱧᱮᱞ ᱛᱟᱞᱟᱝ ᱢᱮ, ᱚᱠᱟᱨᱮ ᱜᱟᱱᱚᱜᱼᱟ ᱯᱟᱲᱦᱟᱣ ᱞᱮᱠᱷᱟᱱ? ᱚᱠᱟᱨᱮ ᱜᱟᱱᱚᱜᱼᱟ? ᱦᱳᱭ᱾ ᱚᱠᱟ ᱠᱚᱨᱮᱢ ᱧᱟᱢ ᱠᱮᱜᱼᱟ? ᱚᱠᱟ ᱠᱚᱨᱮ ᱵᱟ? ᱦᱳᱭ᱾ ᱚᱠᱟ ᱟᱹᱣᱨᱤᱧ ᱧᱟᱢᱟ, ᱧᱟᱢ ᱫᱚ ᱢᱟᱱᱮ ᱱᱤᱛᱚᱜ ᱫᱚ ᱢᱟᱱᱮ ᱪᱚᱭᱮᱥ ᱯᱷᱤᱞᱤᱝ ᱪᱟᱹᱞᱩ ᱟᱠᱟᱱᱟ, ᱵᱩᱡᱷᱟᱹᱣ? ᱟᱪᱪᱷᱟ᱾ ᱪᱚᱭᱮᱥ ᱯᱷᱤᱞᱤᱝ ᱪᱟᱹᱞᱩ ᱟᱠᱟᱱᱟ, ᱱᱚᱰᱮ ᱦᱟᱸᱜ ᱯᱷᱤᱞ ᱵᱟᱲᱟ ᱠᱟᱛᱮ ᱱᱚᱣᱟ ᱦᱟᱸᱜ ᱤᱧ ᱞᱚᱠ ᱞᱮᱠᱷᱟᱱ ᱦᱟᱸᱜ ᱤᱱᱟᱹ ᱯᱚᱨᱮ ᱟᱠᱚ ᱦᱟᱸᱜ ᱠᱚ ᱥᱤᱞᱮᱠᱥᱚᱱᱟ, ᱥᱤᱴ ᱟᱞᱚᱴᱢᱮᱱᱴ ᱠᱚ ᱮᱢᱚᱜᱼᱟ, ᱚᱠᱟ ᱠᱚᱞᱮᱡᱽ ᱨᱮ ᱯᱟᱲᱟᱣᱮᱱᱟ ᱢᱮᱱᱛᱮ, ᱚᱱᱟ ᱫᱚ 20 ᱛᱟᱹᱨᱤᱠᱷ ᱯᱚᱨᱮ, ᱢᱟᱱᱮ 26 ᱛᱟᱹᱨᱤᱠᱷ ᱠᱚᱥᱮᱱ᱾ ᱛᱚ ᱱᱤᱛᱚᱜ ᱦᱟᱸᱜ ᱤᱧ ᱫᱮᱠᱷᱟᱣᱟᱢ ᱠᱟᱱᱟ, ᱤᱧ ᱡᱟᱦᱟᱸ ᱠᱳᱨᱥ ᱯᱟᱲᱦᱟᱣ ᱥᱟᱱᱟᱧ ᱠᱟᱱᱟ, ᱵᱩᱡᱷᱟᱹᱣ? ᱢᱮᱠᱟᱱᱤᱠᱟᱞ ᱤᱧᱡᱤᱱᱤᱭᱟᱨᱤᱝ ᱛᱮ ᱯᱩᱱᱭᱟᱹ ᱠᱚᱞᱮᱡᱽ ᱱᱚᱰᱮ ᱫᱮᱠᱷᱟᱭᱮᱫᱼᱟᱭ᱾ ᱯᱩᱱᱭᱟᱹ ᱠᱚᱞᱮᱡᱽ? ᱚᱠᱟ ᱚᱠᱟ ᱠᱚᱞᱮᱡᱽ? ᱩᱲᱤᱥᱥᱟ ᱵᱷᱤᱛᱤᱨ ᱨᱮ ᱯᱩᱱᱭᱟᱹ ᱠᱚᱞᱮᱡᱽ ᱮ ᱫᱮᱠᱷᱟᱭᱮᱫᱼᱟᱭ᱾ ᱚᱠᱟ ᱚᱠᱟ ᱠᱚᱞᱮᱡᱽ? ᱢᱤᱫᱴᱟᱝ ᱦᱩᱭᱩᱜ ᱠᱟᱱᱟ ᱥᱤᱢᱟᱱᱛᱚ ᱤᱧᱡᱤᱱᱤᱭᱟᱨᱤᱝ ᱠᱚᱞᱮᱡᱽ, ᱡᱟᱦᱟᱸ ᱤᱧ ᱵᱤᱴᱮᱠ ᱤᱧ ᱯᱟᱲᱦᱟᱣ ᱦᱳᱭ ᱞᱮᱱᱟ᱾ ᱚᱸᱰᱮ ᱜᱮ ᱯᱟᱲᱦᱟᱣ ᱞᱮᱱᱟ ᱥᱮ ᱟᱢ? ᱦᱳᱭ, ᱚᱸᱰᱮᱧ ᱯᱟᱲᱦᱟᱣ᱾ ᱥᱟᱨᱴᱤᱯᱷᱤᱠᱮᱴ ᱟᱹᱜᱩ ᱞᱟᱝ ᱪᱟᱞᱟᱣ ᱞᱮᱱ ᱫᱚ᱾ ᱦᱳᱭ, ᱦᱳᱭ, ᱱᱚᱣᱟ ᱫᱚ ᱦᱟᱸᱜ ᱢᱚᱭᱩᱨᱵᱷᱚᱸᱡᱽ ᱨᱮᱱᱟᱜ, ᱦᱮᱸ᱾ ᱦᱳᱭ, ᱦᱳᱭ᱾ ᱛᱟᱯᱚᱨᱮ ᱥᱚᱛᱭᱚ ᱥᱟᱭ ᱤᱧᱡᱤᱱᱤᱭᱟᱨᱤᱝ ᱠᱚᱞᱮᱡᱽ, ᱱᱚᱣᱟ ᱫᱚ ᱵᱟᱞᱮᱥᱚᱨ, ᱪᱟᱱᱫᱤᱯᱩᱨ ᱥᱤ ᱵᱤᱪ ᱢᱮᱱᱟᱜ ᱫᱚ ᱫᱚᱨᱭᱟ ᱫᱷᱟᱨᱮ᱾ ᱦᱳᱭ᱾ ᱚᱱᱟ ᱫᱚᱨᱭᱟ ᱫᱷᱟᱨᱮ ᱨᱮ ᱱᱚᱣᱟ ᱫᱚ ᱦᱟᱸᱜ ᱢᱮᱱᱟᱜᱼᱟ᱾ ᱟᱪᱪᱷᱟ᱾ ᱦᱮᱞᱟ᱾ ᱛᱟᱯᱚᱨᱮ NM Institute of Engineering and Technology Bhubaneswar. ᱮ ᱱᱟ, ᱵᱷᱩᱵᱽᱱᱮᱥᱚᱨ᱾ ᱵᱷᱩᱵᱽᱱᱮᱥᱚᱨ᱾ ᱦᱳᱭ, ᱪᱤᱠᱟᱹᱭᱮᱱᱟ? ᱩᱱᱟᱹᱜ ᱥᱟᱺᱜᱤᱧ ᱮᱢ ᱪᱟᱞᱟᱜᱼᱟ ᱟᱫᱚ? ᱟᱫᱚ ᱧᱮᱞ ᱦᱩᱭᱩᱜᱼᱟ ᱚᱠᱟᱨᱮ ᱥᱤᱴ ᱵᱟᱡᱟᱜ ᱠᱟᱱᱟ, ᱵᱩᱡᱷᱟᱹᱣ᱾ ᱵᱷᱩᱵᱽᱱᱮᱥᱚᱨ, ᱱᱚᱰᱮ ᱦᱟᱸᱜ ᱥᱤᱨᱤᱭᱟᱞ ᱠᱟᱜ ᱟᱹᱧ, ᱪᱮᱛᱟᱱ ᱞᱟᱛᱟᱨ ᱫᱚ ᱜᱟᱱᱚᱜ ᱜᱮᱭᱟ ᱦᱟᱸᱜ᱾ ᱛᱟᱯᱚᱨᱮ ᱵᱷᱚᱫᱨᱚᱠ Institute of Engineering and Technology, ᱱᱚᱣᱟ ᱦᱟᱸᱜ 4 ᱱᱚᱢᱵᱚᱨ ᱨᱤᱧ ᱫᱚᱦᱚ ᱠᱟᱜᱼᱟ᱾ ᱚᱱᱟ ᱫᱚ ᱚᱠᱟᱨᱮ? ᱵᱷᱚᱫᱨᱚᱠ ᱨᱮ᱾ ᱵᱷᱚᱫᱨᱚᱠ? ᱵᱷᱚᱫᱨᱚᱠ᱾ ᱱᱚᱰᱮ ᱡᱩᱫᱤ ᱤᱧᱤᱧ ᱪᱟᱦᱟᱣᱟ ᱵᱷᱩᱵᱽᱱᱮᱥᱚᱨ ᱯᱚᱠᱟᱣ ᱥᱟᱱᱟᱧᱟ, ᱵᱷᱩᱵᱽᱱᱮᱥᱚᱨᱤᱧ ᱪᱮᱛᱟᱱ ᱫᱟᱲᱮᱭᱟᱭᱟ᱾ ᱱᱚᱰᱮ ᱱᱚᱜᱼᱚᱭ ᱪᱮᱛᱟᱱ ᱤᱫᱤ ᱠᱮᱫᱮᱭᱟᱹᱧ, ᱯᱩᱨᱟᱹᱧ ᱪᱮᱛᱟᱱ ᱜᱚᱫ ᱠᱟᱫᱮᱭᱟ ᱵᱷᱩᱵᱽᱱᱮᱥᱚᱨ, ᱦᱮᱞᱟ᱾ ᱚᱱᱟ ᱦᱤᱥᱟᱹᱵ ᱛᱮ ᱵᱷᱩᱵᱽᱱᱮᱥᱚᱨ ᱨᱮ ᱪᱟᱱᱥ ᱤᱧ ᱧᱟᱢᱟ᱾ ᱟᱪᱪᱷᱟ᱾ ᱤᱧ ᱡᱩᱫᱤ ᱱᱚᱰᱮ ᱥᱤᱢᱟᱱᱛᱚ ᱤᱧᱡᱤᱱᱤᱭᱟᱨᱤᱝ ᱪᱮᱛᱟᱱ ᱥᱟᱱᱟᱧᱟ, ᱱᱩᱭ ᱞᱟᱛᱟᱨ ᱥᱟᱱᱟᱧᱟ, ᱱᱚᱰᱮ ᱰᱟᱣᱩᱱ ᱤᱧ ᱢᱟᱨᱟᱣ ᱠᱮᱜᱼᱟ, ᱱᱚᱝᱠᱟ ᱛᱮᱦᱚᱸ ᱩᱱᱤ ᱞᱟᱛᱟᱨ ᱥᱮᱱᱮ ᱪᱟᱞᱟᱣᱮᱱᱟᱭ᱾ ᱥᱤᱢᱟᱱᱛᱚ ᱤᱧᱡᱤᱱᱤᱭᱟᱨᱤᱝ ᱪᱮᱛᱟᱱ ᱨᱮ ᱛᱟᱦᱮᱱᱟᱭ, ᱥᱚᱛᱭᱚ ᱥᱟᱭ ᱤᱧᱡᱤᱱᱤᱭᱟᱨᱤᱝ ᱥᱮᱠᱮᱱᱰ ᱨᱮ ᱛᱟᱦᱮᱱᱟ᱾ ᱮ ᱜᱚ, ᱟᱫᱚ ᱚᱠᱟᱨᱮᱢ ᱯᱚᱠᱟᱣᱟ ᱟᱢ ᱫᱚ? ᱟᱫᱚ ᱯᱚᱠᱟᱣ ᱦᱟᱸᱜ ᱚᱱᱟᱜᱮ ᱟᱹᱣᱨᱤᱧ ᱯᱷᱟᱭᱱᱟᱞᱟ, ᱟᱢᱜᱤᱧ ᱠᱩᱞᱤᱭᱮᱫ ᱢᱮᱭᱟ, ᱚᱠᱟᱨᱮ ᱯᱚᱠᱟᱣ ᱞᱮᱠᱷᱟᱱ ᱫᱚ ᱤᱭᱩᱴᱩᱵᱽ ᱠᱚ ᱥᱩᱴᱤᱝ ᱠᱚ ᱜᱟᱱᱚᱜᱼᱟ ᱟᱨ ᱯᱳᱥᱴ ᱜᱨᱮᱡᱩᱭᱮᱴ ᱠᱳᱨᱥ ᱦᱚᱸ ᱠᱚᱢᱯᱞᱤᱴᱚᱜᱼᱟ? ᱚᱠᱟᱨᱮ ᱵᱟ? ᱦᱳᱭ᱾ ᱤᱧ ᱫᱚ ᱟᱹᱰᱤ ᱵᱷᱟᱹᱜᱤᱧ ᱞᱟᱹᱭ ᱫᱟᱲᱮᱭᱟᱜᱼᱟ᱾ ᱦᱮᱸ, ᱚᱠᱟᱨᱮ ᱢᱟᱥᱮ? ᱚᱠᱟᱨᱮ ᱟᱫᱚ? ᱡᱟᱦᱟᱸ ᱨᱮ ᱪᱤᱱᱦᱟᱹᱯ ᱢᱮᱱᱟᱜ ᱠᱚᱛᱟᱢᱟ ᱚᱸᱰᱮ ᱜᱮ᱾ ᱪᱤᱱᱦᱟᱹᱯ? ᱦᱳᱭ, ᱡᱟᱦᱟᱸ ᱨᱮ ᱵᱤᱴᱮᱠ ᱮᱢ ᱠᱚᱨᱟᱣ ᱞᱮᱜᱼᱟ᱾ ᱥᱩᱨ ᱨᱮ? ᱦᱳᱭ, ᱥᱩᱨ ᱨᱮ᱾ ᱟᱫᱚ ᱚᱸᱰᱮᱧ ᱯᱟᱲᱦᱟᱣ ᱟᱠᱟᱱᱟ, ᱟᱨ ᱚᱸᱰᱮ ᱜᱤᱧ ᱪᱟᱞᱟᱜᱼᱟ᱾ ᱚᱸᱰᱮ ᱜᱮ ᱟᱫᱚ ᱟᱵᱚ ᱢᱟᱢ ᱵᱟᱰᱟᱭ ᱜᱮᱭᱟ ᱤᱭᱩᱴᱩᱵᱽ ᱥᱩᱴᱤᱝ᱾ ᱤᱭᱩᱴᱩᱵᱽ ᱥᱩᱴᱤᱝ ᱵᱟᱞᱟ᱾ ᱵᱷᱤᱰᱤᱭᱳ ᱥᱩᱴᱤᱝ ᱵᱟᱞᱟ᱾ ᱦᱳᱭ, ᱦᱳᱭ᱾ ᱡᱟᱦᱟᱸ ᱨᱮᱢ ᱥᱩᱨᱩᱜᱼᱟ ᱚᱸᱰᱮ ᱥᱮ᱾ ᱚᱱᱟ ᱦᱚᱸ ᱴᱷᱤᱠ᱾ ᱚᱸᱰᱮ ᱫᱚ ᱡᱟᱦᱟᱸ ᱮᱴᱠᱮᱴᱚᱬᱮ ᱠᱚ ᱦᱩᱭᱩᱜᱼᱟ, ᱯᱷᱟᱭ ᱢᱟᱨᱤᱢ ᱥᱮᱴᱮᱨᱚᱜᱼᱟ᱾ ᱱᱚᱣᱟ ᱫᱚ ᱞᱳᱠᱟᱞ ᱠᱟᱛᱷᱟ᱾ ᱥᱤᱢᱟᱱᱛᱚ ᱤᱧᱡᱤᱱᱤᱭᱟᱨᱤᱝ ᱠᱚᱞᱮᱡᱽ ᱫᱚ ᱥᱩᱨ ᱨᱮ ᱢᱮᱱᱟᱜᱼᱟ, ᱯᱩᱨᱟᱹ ᱞᱳᱠᱟᱞ ᱠᱟᱱᱟ ᱦᱟᱸᱜ᱾ ᱱᱚᱰᱮ ᱫᱚ ᱡᱷᱟᱨᱯᱩᱠᱷᱨᱤ, ᱱᱚᱰᱮ ᱠᱷᱚᱡ ᱦᱟᱸᱜ, ᱚᱲᱟᱜ ᱠᱷᱚᱡ ᱦᱟᱸᱜ 80 ᱠᱤᱞᱳᱢᱤᱴᱟᱨ ᱜᱟᱱ ᱦᱩᱭᱩᱜᱼᱟ᱾ ᱦᱳᱭ᱾ ᱵᱟᱹᱨᱯᱟᱫᱟ ᱠᱷᱚᱡ 30 ᱠᱤᱞᱳᱢᱤᱴᱟᱨ᱾ ᱟᱪᱪᱷᱟ, ᱛᱟᱯᱚᱨᱮ ᱚᱸᱰᱮ ᱫᱚ ᱪᱤᱱᱦᱟᱹᱯ ᱠᱚ ᱡᱚᱛᱚ ᱦᱮᱱᱟᱜᱼᱟ, ᱚᱸᱰᱮ ᱜᱮ 3 ᱥᱮᱨᱢᱟᱧ ᱛᱟᱦᱮᱸ ᱠᱟᱱᱟ᱾ ᱟᱫᱚ ᱩᱱᱠᱩ ᱥᱟᱨ ᱠᱚᱦᱚᱸ ᱥᱚᱛᱭᱚ ᱥᱟᱭ ᱤᱧᱡᱤᱱᱤᱭᱟᱨᱤᱝ ᱠᱚᱞᱮᱡᱽ ᱫᱚ ᱵᱟᱞᱮᱥᱚᱨ ᱨᱮ ᱢᱮᱱᱟᱜᱼᱟ, ᱱᱚᱣᱟ ᱦᱚᱸ 80 ᱠᱤᱞᱳᱢᱤᱴᱟᱨ ᱵᱷᱤᱛᱤᱨ ᱨᱮᱜᱮ ᱢᱮᱱᱟᱜᱼᱟ, ᱱᱚᱣᱟ ᱦᱚᱸ ᱞᱳᱠᱟᱞ ᱜᱮ, ᱠᱤᱱᱛᱩ ᱱᱚᱰᱮ ᱫᱚ ᱦᱟᱸᱜ ᱪᱤᱱᱦᱟᱹᱯ ᱠᱚᱫᱚ ᱦᱟᱸᱜ ᱵᱟᱹᱱᱩᱜ ᱠᱚᱣᱟ᱾ ᱟᱫᱚ ᱟᱪᱪᱷᱟ᱾ ᱪᱤᱱᱦᱟᱹᱯ ᱠᱚᱠᱚ ᱛᱟᱦᱮᱸ ᱞᱮᱱᱠᱷᱟᱱ ᱨᱚᱯᱚᱲ ᱵᱟᱲᱟ ᱚᱱᱠᱟ ᱫᱚ ᱥᱩᱵᱤᱫᱷᱟᱢ ᱵᱩᱡᱷᱟᱹᱣᱟ᱾ ᱡᱩᱫᱤ ᱵᱟᱠᱚ ᱛᱟᱦᱮᱸ ᱩᱛᱟᱹᱨᱚᱜᱼᱟ, ᱚᱠᱚᱭ ᱦᱚᱸ ᱵᱟᱢ ᱴᱷᱤᱠᱟᱹ ᱠᱟᱠᱚᱣᱟ, ᱚᱠᱟ ᱞᱮᱠᱟ? ᱤᱱᱟᱹ ᱯᱚᱨᱮ NM Institute of Engineering Technology Bhubaneswar, ᱱᱚᱣᱟ ᱦᱟᱸᱜ ᱵᱷᱩᱵᱽᱱᱮᱥᱚᱨ ᱨᱮ ᱢᱮᱱᱟᱜ ᱠᱟᱜᱼᱟ᱾ ᱵᱟᱝᱟ, ᱵᱟᱝᱟ, ᱵᱷᱩᱵᱽᱱᱮᱥᱚᱨ ᱫᱚ ᱟᱞᱚᱢ ᱪᱟᱞᱟᱜᱼᱟ᱾ ᱱᱚᱣᱟ ᱫᱚ ᱦᱟᱸᱜ ᱥᱟᱺᱜᱤᱧ ᱧᱚᱜ ᱨᱮ ᱛᱟᱦᱮᱱ ᱠᱟᱱᱟ᱾ ᱟᱪᱪᱷᱟ, ᱤᱱᱟᱹ ᱯᱚᱨᱮ ᱵᱷᱚᱫᱨᱚᱠ Institute of Engineering Technology Bhadrak, Bhadrak ᱦᱚᱸ ᱫᱤᱱ ᱥᱟᱨᱟ ᱵᱚᱥ ᱠᱚᱦᱚᱸ, ᱴᱨᱮᱱ ᱠᱚᱦᱚᱸ ᱵᱟᱢ ᱧᱟᱢᱟ᱾ ᱵᱷᱚᱫᱨᱚᱠ ᱦᱚᱸ ᱠᱟᱹᱴᱤᱡ ᱚᱰ ᱧᱚᱜ ᱡᱟᱭᱜᱟ ᱠᱟᱱ ᱜᱮᱭᱟ᱾ ᱛᱚ ᱧᱮᱞ ᱦᱩᱭᱩᱜ ᱠᱟᱱᱟ, ᱟᱨᱦᱚᱸ ᱱᱚᱛᱮ ᱨᱮ ᱢᱮᱱᱟᱜ ᱠᱟᱜᱼᱟ, ᱜᱚᱵᱷᱢᱮᱱᱴ ᱠᱚᱞᱮᱡᱽ ᱠᱚ ᱟᱹᱰᱤ ᱜᱟᱱ ᱦᱮᱱᱟᱜᱼᱟ᱾ ᱟᱫᱚᱨᱥᱚ ᱠᱚᱞᱮᱡᱽ ᱚᱯᱷ ᱤᱧᱡᱤᱱᱤᱭᱟᱨᱤᱝ ᱥᱟᱨᱫᱟᱯᱩᱨ ᱚᱱᱩᱜᱩᱞ, ᱟᱫᱚᱨᱥᱚ ᱠᱚᱞᱮᱡᱽ ᱚᱯᱷ ᱤᱧᱡᱤᱱᱤᱭᱟᱨᱤᱝ ᱥᱟᱨᱫᱟᱯᱩᱨ ᱚᱱᱩᱜᱩᱞ, ᱱᱚᱣᱟ ᱮᱱᱵᱷᱟᱨᱢᱮᱱᱴ ᱥᱟᱭᱮᱱᱥ ᱵᱟᱠᱷᱨᱟ, ᱯᱨᱚᱰᱟᱠᱥᱚᱱ ᱤᱧᱡᱤᱱᱤᱭᱟᱨᱤᱝ ᱵᱟᱠᱷᱨᱟ᱾ ᱟᱨᱭᱟᱱ ᱤᱱᱥᱴᱤᱴᱤᱭᱩᱴ ᱚᱯᱷ ᱤᱧᱡᱤᱱᱤᱭᱟᱨᱤᱝ ᱴᱮᱠᱱᱳᱞᱚᱡᱤ ᱵᱟᱸᱠᱩᱲᱟ ᱵᱷᱩᱵᱽᱱᱮᱥᱚᱨ, ᱦᱮᱸ, ᱵᱚᱨᱚᱠᱩᱲᱟ ᱵᱷᱩᱵᱽᱱᱮᱥᱚᱨ᱾ ᱵᱟᱞᱮᱥᱚᱨ ᱠᱚᱞᱮᱡᱽ ᱚᱯᱷ ᱤᱧᱡᱤᱱᱤᱭᱟᱨᱤᱝ ᱴᱮᱠᱱᱳᱞᱚᱡᱤ ᱥᱮᱨᱜᱚᱲ, ᱵᱟᱞᱮᱥᱚᱨ, ᱦᱤᱴ ᱯᱟᱣᱟᱨ ᱮᱱᱰ ᱛᱷᱟᱨᱢᱟᱞ engineering. Bhubaneswar institute of industrial technology ᱨᱮᱴᱟᱝᱜᱟ, ᱵᱷᱩᱵᱽᱱᱮᱥᱚᱨ᱾ ᱛᱟᱯᱚᱨᱮ ᱦᱩᱭᱩᱜ ᱠᱟᱱᱟ ᱵᱤᱡᱩ ᱯᱚᱴᱱᱟᱭᱮᱠ ᱤᱭᱩᱱᱤᱵᱷᱟᱨᱥᱤᱴᱤ ᱴᱮᱠᱱᱳᱞᱚᱡᱤ ᱨᱟᱩᱨᱠᱮᱞᱟ, ᱢᱮᱥᱤᱱ ᱰᱤᱡᱟᱭᱤᱱ, ᱱᱚᱣᱟ ᱠᱚᱫᱚ ᱦᱟᱸᱜ ᱜᱚᱵᱷᱢᱮᱱᱴ ᱠᱚᱞᱮᱡᱽ ᱠᱟᱱᱟ᱾ ᱜᱚᱵᱷᱢᱮᱱᱴ ᱠᱚᱞᱮᱡᱽ ᱨᱮᱱᱟᱜ ᱥᱤᱥᱴᱮᱢ ᱦᱩᱭᱩᱜ ᱠᱟᱱᱟ ᱟᱢ ᱨᱮᱜᱩᱞᱟᱨ ᱠᱞᱟᱥ ᱦᱩᱭᱟᱢᱟ᱾ ᱜᱚᱵᱷᱢᱮᱱᱴ ᱠᱚᱞᱮᱡᱽ ᱫᱚ ᱤᱧ ᱫᱚ ᱵᱟᱹᱧ ᱯᱷᱤᱞᱚᱯᱟ, ᱠᱟᱨᱚᱱ ᱦᱩᱭᱩᱜ ᱠᱟᱱᱟ ᱚᱸᱰᱮ ᱡᱩᱫᱤᱢ ᱧᱟᱢ ᱠᱮᱜᱼᱟ, ᱨᱮᱜᱩᱞᱟᱨ ᱠᱞᱟᱥ ᱦᱩᱭᱩᱜᱼᱟ, ᱮᱴᱮᱱᱰ ᱦᱩᱭᱩᱜᱼᱟ, ᱱᱚᱛᱮ ᱤᱭᱩᱴᱩᱵ ᱵᱟᱹᱧ ᱥᱩᱴᱤᱝ ᱫᱟᱲᱮᱭᱟᱜᱼᱟ᱾ ᱵᱟᱝᱟ, ᱵᱟᱝᱟ, ᱚᱱᱟ ᱯᱨᱟᱭᱵᱷᱮᱴ ᱠᱚᱞᱮᱡᱽ ᱨᱮᱱᱟᱜ ᱥᱤᱥᱴᱮᱢ ᱦᱩᱭᱩᱜ ᱠᱟᱱᱟ, ᱮᱰᱢᱤᱥᱚᱱ ᱮᱱᱟᱢ, ᱯᱚᱨᱤᱠᱠᱷᱟ ᱮᱢ ᱪᱟᱞᱟᱜ᱾ ᱮᱰᱢᱤᱥᱚᱱ ᱮᱱᱟᱢ, ᱠᱷᱟᱹᱞᱤ ᱯᱚᱨᱤᱠᱠᱷᱟ ᱮᱢᱚᱜ ᱪᱟᱞᱟᱜ ᱢᱮ᱾ ᱦᱳᱭ ᱜᱚ, ᱥᱠᱩᱞ ᱜᱤᱫᱽᱨᱟᱹ ᱦᱚᱸ ᱩᱱᱠᱩ ᱯᱨᱟᱭᱵᱷᱮᱴ ᱠᱚᱨᱮ ᱚᱠᱚᱭ ᱠᱚ ᱚᱞᱚᱜ ᱠᱟᱱᱟ᱾ ᱯᱚᱨᱤᱠᱠᱷᱟ ᱮᱢᱚᱜ ᱪᱟᱞᱟᱜ ᱢᱮ, ᱛᱟᱞᱟᱨᱮ ᱪᱟᱞᱟᱣ ᱵᱟᱝ ᱦᱩᱭᱟᱢᱟ, ᱵᱩᱡᱷᱟᱹᱣ᱾ ᱥᱤᱴ ᱟᱞᱚᱴ ᱞᱮᱱ ᱜᱮ, ᱚᱠᱟ ᱠᱚᱞᱮᱡᱽ ᱨᱮ ᱦᱟᱸᱜ ᱪᱟᱱᱥ ᱤᱧ ᱧᱟᱢ ᱠᱮᱜᱼᱟ ᱟᱨ ᱵᱟᱝ ᱚᱠᱟ ᱠᱚᱞᱮᱡᱽ ᱨᱮ ᱦᱟᱸᱜ ᱮᱰᱢᱤᱥᱚᱱᱚᱜ ᱠᱟᱱᱟ, ᱚᱱᱟ ᱵᱟᱰᱟᱭ ᱦᱚᱪᱚ ᱯᱮ ᱛᱟᱵᱚᱱᱟ᱾ ᱛᱚ 2 ᱥᱮᱨᱢᱟ ᱠᱳᱨᱥ ᱠᱟᱱᱟ, ᱯᱳᱥᱴ ᱜᱨᱮᱡᱩᱭᱮᱴ ᱠᱳᱨᱥ ᱢᱤᱫᱴᱟᱝ ᱠᱚᱨᱟᱣ ᱥᱟᱱᱟᱧ ᱠᱟᱱᱟ᱾ ᱟᱹᱰᱤ ᱫᱤᱱ ᱠᱷᱚᱡ ᱟᱥᱟ ᱛᱟᱦᱮᱸ ᱠᱟᱱᱟ ᱪᱤᱠᱟᱹᱛᱮ ᱮᱢᱴᱮᱠ ᱤᱧ ᱠᱚᱨᱟᱣᱟ᱾ ᱛᱚ ᱯᱷᱟᱭᱱᱟᱞᱤ ᱚᱱᱟ ᱚᱠᱛᱚ ᱥᱮᱴᱮᱨ ᱟᱠᱟᱱᱟ᱾ ᱳᱡᱮᱤ ᱮᱱᱴᱨᱟᱱᱥ ᱤᱧ ᱮᱢ ᱞᱮᱜᱼᱟ, ᱵᱷᱟᱹᱜᱤ ᱨᱮᱝᱠ ᱠᱚᱫᱚᱧ ᱧᱟᱢ ᱠᱟᱜᱼᱟ᱾ ᱮᱥᱴᱤ ᱨᱮᱝᱠ ᱛᱤᱱᱟᱹᱜ, 200, ᱵᱟᱝᱟ, ᱵᱟᱝᱟ, ᱚᱱᱟ ᱫᱚ ᱦᱟᱸᱜ ᱢᱮᱠᱟᱱᱤᱠᱟᱞ ᱨᱮᱝᱠ ᱢᱮᱱᱟᱜ ᱠᱟᱜᱼᱟ, ᱦᱟᱯᱮᱧ ᱦᱤᱲᱤᱧ ᱠᱮᱜᱼᱟ᱾ ᱮᱥᱴᱤ ᱨᱮᱝᱠ ᱥᱮ ᱡᱟᱦᱟᱸ ᱢᱮᱠᱟᱱᱤᱠᱟᱞ ᱨᱮᱝᱠ, ᱟᱹᱰᱤ ᱵᱷᱟᱹᱜᱤ ᱨᱮᱝᱠ ᱢᱮᱱᱟᱜ ᱠᱟᱜᱼᱟ᱾ ᱨᱮᱝᱠ ᱫᱚ ᱚᱵᱚᱥᱥᱚ ᱴᱷᱤᱠ ᱜᱮᱭᱟ᱾ ᱱᱚᱰᱮ ᱨᱮᱝᱠ ᱤᱧ ᱧᱮᱞᱮᱫᱼᱟ ᱦᱟᱸᱜ᱾ ᱛᱚ ᱱᱚᱰᱮ ᱦᱟᱸᱜ ᱨᱮᱝᱠ ᱦᱩᱭᱩᱜ ᱠᱟᱱᱟ, ᱳᱵᱷᱟᱨᱚᱞ ᱡᱮᱱᱟᱨᱮᱞ ᱨᱮᱝᱠ ᱦᱩᱭᱩᱜ ᱠᱟᱱᱟ 1532, ᱱᱚᱰᱮ ᱵᱨᱟᱧᱪ ᱨᱮᱝᱠ ᱦᱩᱭᱩᱜ ᱠᱟᱱᱟ 218, ᱮᱥᱴᱤ ᱨᱮᱝᱠ ᱫᱚ 23᱾ ᱮᱥᱴᱤ ᱨᱮᱝᱠ 23 ᱢᱟᱱᱮ ᱫᱚ ᱜᱚᱵᱷᱢᱮᱱᱴ ᱠᱚᱞᱮᱡᱽ ᱨᱮ ᱦᱩᱭ ᱫᱟᱲᱮᱭᱟᱜᱼᱟ, ᱪᱟᱱᱥ ᱠᱚᱦᱚᱸᱧ ᱧᱟᱢ ᱫᱟᱲᱮᱭᱟᱜᱼᱟ᱾ ᱮᱥᱴᱤ ᱨᱮᱝᱠ 23 ᱢᱮᱱᱟᱜ ᱠᱟᱜᱼᱟ ᱟᱨ ᱢᱮᱠᱟᱱᱤᱠᱟᱞ ᱨᱮᱝᱠ ᱢᱮᱱᱟᱜ ᱠᱟᱜᱼᱟ, ᱵᱨᱟᱧᱪ ᱨᱮᱝᱠ ᱡᱟᱦᱟᱸ 218, ᱢᱟᱱᱮ ᱚᱞ ᱳᱰᱤᱥᱟ ᱨᱮ 218, ᱢᱟᱱᱮ ᱫᱚ ᱦᱟᱸᱜ ᱦᱩᱭ ᱫᱟᱲᱮᱭᱟᱜᱼᱟ ᱜᱚᱵᱷᱢᱮᱱᱴ ᱠᱚᱞᱮᱡᱽ ᱨᱮ ᱪᱟᱱᱥ ᱤᱧ ᱧᱟᱢ ᱫᱟᱲᱮᱭᱟᱜᱼᱟ, ᱢᱮᱱᱠᱷᱟᱱ ᱤᱧ ᱫᱚᱧ ᱡᱚᱦᱟᱨᱟᱜ ᱠᱟᱱᱟ, ᱜᱚᱵᱷᱢᱮᱱᱴ ᱠᱚᱞᱮᱡᱽ ᱫᱚ ᱵᱟᱹᱧ ᱪᱟᱞᱟᱜᱼᱟ᱾ ᱜᱚᱵᱷᱢᱮᱱᱴ ᱠᱚᱞᱮᱡᱽ ᱨᱤᱧ ᱯᱟᱲᱦᱟᱣ ᱟᱠᱟᱱᱟ, ᱰᱤᱯᱞᱳᱢᱟᱧ ᱠᱚᱨᱟᱣ ᱠᱟᱜᱼᱟ, ᱫᱤᱱ ᱦᱤᱞᱳᱜ ᱮᱴᱮᱱᱰ ᱦᱩᱭᱟᱢᱟ, ᱢᱤᱫ ᱫᱤᱱ ᱦᱚᱸ ᱵᱟᱢ ᱮᱵᱥᱮᱱᱴ ᱫᱟᱲᱮᱭᱟᱜᱼᱟ᱾ ᱮᱵᱥᱮᱱᱴ ᱟᱢ ᱢᱟᱱᱮ ᱮᱠᱡᱟᱢ ᱵᱟᱠᱚ ᱮᱢ ᱦᱚᱪᱚᱣᱟᱢᱟ, ᱟᱹᱰᱤ ᱜᱟᱱ ᱨᱩᱞ ᱢᱮᱱᱟᱜᱼᱟ᱾ ᱯᱨᱟᱭᱵᱷᱮᱴ ᱠᱚᱞᱮᱡᱽ ᱨᱮᱫᱚ ᱚᱱᱟ ᱨᱩᱞ ᱫᱚ ᱩᱱᱟᱹᱜ ᱫᱚ ᱵᱟᱹᱱᱩᱜᱼᱟ, ᱵᱩᱡᱷᱟᱹᱣ᱾ ᱯᱨᱟᱭᱵᱷᱮᱴ ᱠᱚᱞᱮᱡᱽ ᱨᱮᱫᱚ ᱵᱤᱱᱫᱟᱥ ᱮᱰᱢᱤᱥᱚᱱ ᱢᱟ ᱰᱟᱭᱨᱮᱠᱴ᱾ ᱯᱚᱨᱤᱠᱠᱷᱟ ᱦᱤᱞᱳᱜ ᱮᱢ ᱪᱟᱞᱟᱜ, ᱯᱚᱨᱤᱠᱠᱷᱟ ᱦᱚᱸ ᱟᱞᱚᱢ ᱪᱟᱞᱟᱜᱼᱟ, ᱦᱚᱦᱚ ᱠᱟᱛᱮᱫ ᱠᱚ ᱮᱢᱟ ᱦᱚᱪᱚ ᱢᱮᱭᱟ᱾ ᱮ ᱵᱟᱵᱟ᱾ ᱩᱭᱦᱟᱹᱨᱟᱢᱟ ᱠᱚ, "ᱵᱟᱦᱟᱫᱩᱨ ᱜᱚᱢᱠᱮ, ᱚᱠᱟᱭᱮᱱᱟ ᱵᱤᱱ? ᱯᱚᱨᱤᱠᱠᱷᱟ ᱥᱮᱴᱮᱨᱚᱜ ᱠᱟᱱᱟ, ᱦᱤᱡᱩᱜ ᱵᱤᱱ", ᱵᱩᱡᱷᱟᱹᱣ? ᱛᱚ ᱴᱷᱤᱠ ᱜᱮᱭᱟ, ᱱᱚᱜᱼᱚ ᱱᱚᱝᱠᱟ ᱯᱨᱚᱥᱮᱥ ᱤᱧ ᱞᱟᱹᱭᱟᱫ ᱯᱮ ᱛᱟᱵᱚᱱᱟ᱾ ᱛᱚ ᱯᱳᱥᱴ ᱜᱨᱮᱡᱩᱭᱮᱴ ᱠᱳᱨᱥ ᱠᱚᱨᱟᱣ ᱦᱩᱭᱩᱜᱼᱟ, ᱧᱮᱞ ᱦᱩᱭᱩᱜᱼᱟ ᱦᱟᱸᱜ ᱚᱠᱟᱨᱮ ᱥᱤᱴ ᱧᱟᱢ ᱦᱩᱭᱩᱜ ᱠᱟᱱᱟ᱾ 20 ᱛᱟᱹᱨᱤᱠᱷ ᱯᱚᱨᱮ, 25 ᱛᱟᱹᱨᱤᱠᱷ ᱥᱮ ᱛᱤᱥ ᱦᱟᱸᱜ ᱥᱤᱴ ᱟᱞᱚᱴᱢᱮᱱᱴ ᱢᱮᱱᱟᱜ ᱠᱟᱜᱼᱟ᱾ ᱥᱤᱴ ᱠᱚ ᱟᱞᱚᱴᱢᱮᱱᱴ ᱞᱮᱱ ᱜᱮ, ᱤᱱᱟᱹ ᱯᱚᱨᱮᱧ ᱵᱟᱲᱟᱭ ᱦᱚᱪᱚ ᱯᱮ ᱛᱟᱵᱚᱱᱟ᱾ ᱢᱟ ᱛᱚᱵᱮ᱾